ᱟᱫᱚ ᱢᱟᱲᱟᱝ ᱛᱮᱢ ᱥᱮᱴᱮᱨ ᱩᱛᱟᱹᱨ ᱮᱱᱟ ᱵᱟ? ᱦᱳᱭ᱾ ᱪᱮᱫ ᱠᱷᱟᱹᱛᱤᱨᱮᱢ ᱦᱚᱦᱚ ᱠᱟᱣᱫᱤᱧᱟ? ᱪᱮᱫ ᱠᱷᱟᱹᱛᱤᱨᱤᱧ ᱦᱚᱦᱚ ᱠᱟᱜ ᱢᱮᱭᱟ? ᱱᱚᱜᱼᱚᱭ ᱱᱚᱝᱠᱟ, ᱚᱱᱮ ᱚᱱᱠᱟ ᱢᱟᱲᱚᱛᱤ ᱟᱢ ᱢᱟ ᱱᱚᱜᱼᱚᱭ ᱵᱟᱝ ᱵᱟᱰᱟᱭ ᱞᱮᱠᱟᱢ ᱠᱩᱠᱞᱤ ᱠᱷᱟᱱ ᱜᱮ ᱟᱫᱚ ᱮᱛᱨᱚᱜᱤᱧ ᱵᱩᱡᱷᱟᱹᱣᱟ᱾ ᱱᱩᱱᱟᱹᱜ ᱫᱤᱱ ᱞᱟᱝ ᱫᱩᱞᱟᱹᱲ ᱠᱮᱜᱼᱟ, ᱪᱮᱫ ᱠᱷᱟᱹᱛᱤᱨ ᱢᱤᱫᱴᱟᱝ ᱫᱩᱞᱟᱹᱲ ᱠᱟᱛᱮ ᱦᱚᱦᱚᱣᱟᱢ ᱠᱟᱱᱟᱭ ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱵᱟᱝᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱢ ᱴᱷᱤᱠᱟᱹ ᱫᱟᱲᱮᱭᱟᱜ ᱠᱟᱱᱟ? ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱩᱱ ᱫᱤᱱᱟᱜ ᱧᱮᱯᱮᱞ ᱵᱷᱮᱜᱟᱨ, ᱛᱮᱦᱮᱧᱟᱜ ᱧᱮᱯᱮᱞ ᱵᱷᱮᱜᱟᱨ᱾ ᱦᱮᱸ, ᱛᱮᱦᱮᱧ ᱫᱚ ᱠᱟᱹᱴᱤᱡ ᱵᱷᱤᱛᱤᱨ ᱥᱮᱫᱟᱜ ᱠᱟᱛᱷᱟ ᱞᱟᱝ ᱨᱚᱯᱚᱲᱟ᱾ ᱵᱷᱤᱛᱤᱨ ᱥᱮᱫᱟᱜ ᱠᱟᱛᱷᱟ? ᱢᱮᱱᱫᱚ ᱜᱟᱹᱦᱤᱨ ᱧᱚᱜ, ᱜᱟᱹᱦᱤᱨ ᱧᱚᱜ ᱠᱟᱛᱷᱟ ᱫᱚ ᱦᱩᱭᱩᱜ ᱠᱟᱱᱟ, ᱟᱞᱮ ᱚᱲᱟᱜ ᱨᱮ ᱛᱮᱦᱮᱧ ᱜᱮᱠᱚ ᱨᱚᱯᱚᱲ ᱠᱟᱱ ᱛᱟᱦᱮᱸᱜᱼᱟ, ᱤᱧ ᱵᱟᱵᱟ ᱛᱟᱠᱚᱧ ᱟᱸᱡᱚᱢ ᱠᱮᱫ ᱠᱚᱣᱟ, ᱵᱩᱡᱷᱟᱹᱣ᱾ ᱞᱟᱹᱭ ᱟᱠᱚ, "ᱨᱩᱜᱷᱩ ᱵᱮᱴᱟ ᱵᱟᱠᱷᱨᱟ ᱵᱟᱹᱦᱩ ᱵᱚᱱ ᱧᱮᱞᱟᱭᱟ᱾" ᱵᱟᱹᱦᱩ ᱠᱚ ᱧᱮᱞᱟᱢᱟ? ᱦᱳᱭ, ᱢᱮᱱ ᱫᱚᱠᱚ ᱵᱟᱯᱞᱟᱭᱤᱧᱟ᱾ ᱚ ᱦᱚᱸ᱾ ᱟᱫᱚ ᱚᱱᱟ ᱠᱟᱛᱷᱟ ᱜᱮ ᱟᱫᱚ ᱢᱚᱱᱮ ᱢᱚᱱᱮ ᱛᱤᱧ ᱞᱟᱹᱭᱮᱜᱼᱟ, ᱛᱚᱵᱮ ᱟᱹᱞᱤᱧ ᱢᱟ ᱢᱟᱲᱚᱛᱤ ᱛᱮᱞᱤᱧ ᱞᱤᱧ ᱫᱩᱞᱟᱹᱲᱟ᱾ ᱟᱫᱚ ᱢᱟᱲᱚᱛᱤ ᱱᱚᱣᱟ ᱠᱟᱛᱷᱟᱧ ᱞᱟᱹᱭᱟᱭᱟ, ᱟᱫᱚᱞᱤᱧ ᱥᱚᱝᱥᱟᱨ ᱩᱛᱟᱹᱨᱟ᱾ ᱟᱫᱚ ᱞᱟᱝ ᱥᱚᱝᱥᱟᱨ ᱠᱮᱭᱟ, ᱪᱮᱫ ᱮᱢ ᱞᱟᱹᱭᱮᱜᱼᱟ? ᱪᱮᱫ ᱮᱢ ᱢᱮᱱᱮᱜᱼᱟ? ᱥᱚᱝᱥᱟᱨ ᱟᱞᱟᱝ? ᱦᱳᱭ᱾ ᱤᱧ? ᱦᱳᱭ᱾ ᱟᱨᱦᱚᱸ ᱟᱢ ᱥᱟᱞᱟᱜ? ᱦᱳᱭ᱾ ᱟᱢᱮᱢ ᱵᱷᱟᱹᱵᱤ ᱫᱟᱲᱮᱭᱟᱜ ᱠᱟᱱᱟ ᱥᱮ? ᱤᱧ ᱟᱨᱦᱚᱸ ᱟᱢ ᱥᱟᱞᱟᱜ ᱤᱧ ᱥᱚᱝᱥᱟᱨᱟ? ᱵᱷᱟᱹᱵᱤ ᱢᱟ ᱟᱹᱰᱤ ᱜᱟᱱᱤᱧ ᱵᱷᱟᱹᱵᱤ ᱤᱫᱤ ᱠᱟᱜᱼᱟ, ᱥᱚᱝᱥᱟᱨ ᱟᱞᱟᱝ, ᱜᱤᱫᱽᱨᱟᱹ ᱯᱤᱫᱽᱨᱟᱹ ᱠᱚᱣᱟ ᱞᱟᱝ, ᱟᱞᱟᱝᱟᱜ ᱥᱚᱝᱥᱟᱨ ᱜᱟᱹᱰᱤ ᱥᱟᱭ ᱥᱟᱭ ᱨᱮ ᱫᱟᱹᱲᱟᱭ᱾ ᱨᱩᱜᱷᱩ, ᱦᱮᱸ᱾ ᱟᱢᱟᱜ ᱵᱚᱦᱚᱜ ᱯᱟᱞᱮ ᱵᱟᱭ ᱠᱟᱹᱢᱤᱭᱮᱜᱼᱟ᱾ ᱵᱚᱦᱚᱜ ᱵᱟᱭ ᱠᱟᱹᱢᱤᱭᱮᱜᱼᱟ? ᱵᱚᱦᱚᱜ ᱢᱟ ᱴᱷᱤᱠ ᱜᱮᱛᱤᱧᱟ᱾ ᱵᱷᱟᱹᱵᱤ ᱫᱟᱲᱮᱭᱟᱜ ᱠᱟᱱᱟᱢ ᱥᱮ? ᱪᱮᱫ ᱢᱟᱥᱮ? ᱤᱧᱤᱧ ᱦᱤᱡᱩᱜ ᱠᱟᱱᱟ ᱠᱟᱨ ᱛᱮ ᱧᱟᱯᱟᱢ, ᱦᱮᱸ᱾ ᱟᱨ ᱟᱢᱮᱢ ᱦᱤᱡᱩᱜ ᱠᱟᱱᱟ ᱛᱟᱲᱟᱢ ᱛᱮ᱾ ᱟᱢᱟᱜ ᱧᱮᱞ ᱢᱮ, ᱱᱚᱜᱼᱚ ᱱᱟ ᱜᱮᱧᱡᱤ ᱜᱮ 50 ᱡᱮᱠᱷᱟ ᱦᱚᱨᱚᱜ ᱠᱟᱛᱮᱢ ᱦᱤᱡᱩᱜ ᱠᱟᱱᱟ᱾ ᱦᱳᱭ, ᱦᱳᱭ᱾ ᱟᱨ ᱤᱧᱟᱹᱜ ᱧᱮᱞ ᱢᱮ, ᱤᱧᱟᱹᱜ ᱱᱚᱣᱟ ᱫᱚᱛᱚ, ᱦᱮᱸ᱾ ᱱᱚᱣᱟ 5-10 ᱦᱟᱡᱟᱨ ᱴᱟᱠᱟ ᱤᱧᱟᱹᱜ ᱠᱷᱚᱨᱪᱟ᱾ 5000, 10,000 ᱛᱮᱢ ᱠᱤᱨᱤᱧ ᱠᱟᱜᱼᱟ ᱵᱟᱝ? ᱦᱮᱸ? ᱟᱨ ᱱᱚᱣᱟ ᱯᱷᱳᱱᱮᱢ ᱧᱮᱞᱟ? ᱦᱮᱸ᱾ ᱱᱚᱣᱟ 20,000᱾ ᱠᱟᱛᱷᱟ ᱵᱩᱡᱷᱟᱹᱣ ᱢᱮ, ᱯᱞᱤᱡᱽ, ᱠᱟᱛᱷᱟ ᱵᱩᱡᱷᱟᱹᱣ ᱛᱤᱧ ᱢᱮ᱾ ᱨᱩᱜᱷᱩ, ᱫᱩᱞᱟᱹᱲ ᱫᱷᱟᱹᱵᱤᱡ ᱫᱚ ᱴᱷᱤᱠ ᱛᱟᱦᱮᱸ ᱠᱟᱱᱟ᱾ ᱵᱟᱯᱞᱟ ᱠᱟᱛᱷᱟᱢ ᱢᱮᱱ ᱠᱮᱭᱟ ᱥᱮ? ᱵᱟᱯᱞᱟ ᱠᱟᱛᱷᱟ ᱢᱮᱱ ᱠᱟᱛᱮ ᱤᱧᱟᱹᱜ ᱢᱚᱱᱮᱢ ᱟᱹᱲᱤᱥ ᱦᱚᱪᱚ ᱠᱮᱭᱟ᱾ ᱤᱧ ᱫᱚ ᱟᱢ ᱥᱟᱞᱟᱜ ᱫᱚ ᱵᱟᱹᱧ ᱵᱟᱯᱞᱟ ᱠᱮᱭᱟ ᱟᱨ ᱚᱦᱚᱜᱤᱧ ᱥᱚᱝᱥᱟᱨ ᱠᱮᱭᱟ᱾ ᱢᱟᱲᱚᱛᱤ, ᱯᱞᱤᱡᱽ, ᱯᱞᱤᱡᱽ ᱢᱟᱲᱚᱛᱤ, ᱫᱟᱭᱟ ᱠᱟᱛᱮ ᱤᱧᱟᱹᱜ ᱠᱟᱛᱷᱟ ᱵᱩᱡᱷᱟᱹᱣ ᱢᱮ᱾ ᱤᱧ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱤᱧ ᱥᱟᱞᱟᱜ ᱥᱚᱝᱥᱟᱨ ᱢᱮ, ᱯᱞᱤᱡᱽ᱾ ᱤᱧ ᱵᱟᱹᱜᱤ ᱠᱟᱛᱮ ᱟᱞᱚᱢ ᱥᱮᱱᱚᱜᱼᱟ᱾ ᱤᱧ ᱟᱹᱰᱤ ᱫᱤᱱ ᱠᱷᱚᱱ ᱠᱩᱠᱢᱩᱧ ᱧᱮᱞ ᱠᱟᱜᱼᱟ, ᱟᱢ ᱥᱟᱞᱟᱜ ᱤᱧ ᱫᱩᱞᱟᱹᱲᱟ, ᱟᱢ ᱥᱟᱞᱟᱜ ᱤᱧ ᱥᱚᱝᱥᱟᱨᱟ, ᱢᱮᱱᱠᱷᱟᱱ ᱟᱢ ᱱᱚᱜᱼᱚᱭ ᱱᱚᱝᱠᱟ ᱢᱟᱱᱟᱧ ᱠᱟᱱᱟ᱾ ᱤᱧ ᱵᱟᱹᱧ ᱵᱟᱧᱪᱟᱣ ᱫᱟᱲᱮᱭᱟᱜᱼᱟ ᱢᱟᱲᱚᱛᱤ᱾ ᱵᱟᱢ ᱵᱟᱧᱪᱟᱣ ᱨᱮᱦᱚᱸ ᱴᱷᱤᱠ ᱜᱮᱭᱟ, ᱢᱮᱱᱠᱷᱟᱱ ᱤᱧ ᱫᱚ ᱟᱢ ᱥᱟᱞᱟᱜ ᱫᱚ ᱵᱟᱹᱧ ᱥᱚᱝᱥᱟᱨ ᱫᱟᱲᱮᱭᱟᱜᱼᱟ᱾ ᱟᱢᱟᱜ ᱚᱱᱟ ᱫᱤᱱ ᱵᱮᱲᱟ ᱠᱩᱠᱢᱩ ᱧᱮᱞ ᱫᱚ ᱠᱩᱠᱢᱩ ᱨᱮᱜᱮ ᱛᱟᱦᱮᱱ ᱛᱟᱢᱟ᱾ ᱮ ᱢᱟᱲᱚᱛᱤ, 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 ᱢᱟᱲᱚᱛᱤᱢ ᱥᱮᱱ ᱮᱱᱟ ᱛᱚ? ᱴᱷᱤᱠ ᱜᱮᱭᱟ ᱢᱟᱞᱚᱛᱤ, ᱴᱷᱤᱠ ᱜᱮᱭᱟ, ᱤᱧ ᱠᱚᱞᱥᱟ ᱠᱟᱛᱮ ᱛᱮᱦᱮᱧᱮᱢ ᱥᱮᱱ ᱟᱠᱟᱱᱟ, ᱟᱢ ᱦᱚᱸ ᱢᱤᱫ ᱫᱤᱱ ᱦᱤᱞᱳᱜ ᱪᱚᱴ ᱪᱟᱸᱫᱚ ᱢᱮᱱᱟᱭ ᱠᱟᱫᱮᱭᱟ, ᱤᱧᱟᱹᱜ ᱫᱩᱠ ᱦᱚᱸᱭ ᱧᱮᱞ ᱫᱟᱲᱮᱭᱟᱜ ᱠᱟᱱ ᱜᱮᱭᱟ᱾ ᱛᱮᱦᱮᱧ ᱟᱢᱟᱜ ᱚᱠᱛᱚ ᱢᱮᱱᱟᱜᱼᱟ, ᱤᱧᱟᱹᱜ ᱦᱚᱸ ᱢᱤᱫ ᱫᱤᱱ ᱦᱤᱞᱳᱜ ᱚᱠᱛᱚ ᱦᱤᱡᱩᱜ ᱜᱮᱭᱟ ᱦᱟᱸᱜ᱾ ᱚᱱᱟ ᱚᱠᱛᱚ ᱛᱟᱺᱜᱤ ᱨᱮ ᱢᱤᱱᱟᱹᱧᱟ, ᱧᱮᱞ ᱦᱩᱭᱩᱜᱼᱟ᱾ ᱡᱤᱵᱚᱱ ᱨᱮ ᱡᱩᱫᱤ ᱵᱟᱧᱪᱟᱣ ᱤᱧ ᱛᱟᱦᱮᱱᱟ, ᱟᱢ ᱢᱤᱫ ᱫᱤᱱ ᱦᱤᱞᱳᱜ ᱤᱧ ᱫᱮᱠᱷᱟᱣᱟᱢ ᱜᱮᱭᱟ᱾ ᱱᱚᱜᱼᱚᱭ ᱱᱚᱣᱟ ᱡᱟᱦᱟᱸ ᱠᱤ ᱠᱤᱥᱟᱹᱬ ᱫᱷᱚᱢᱚᱠᱮᱢ ᱫᱮᱠᱷᱟᱣ ᱦᱚᱴᱚ ᱟᱹᱫᱤᱧᱟ ᱥᱮ, ᱚᱱᱟ ᱫᱚ ᱡᱟᱹᱥᱛᱤ ᱫᱤᱱ ᱫᱚ ᱵᱟᱝ ᱪᱟᱞᱟᱜ ᱛᱟᱢᱟ᱾ ᱮ ᱜᱚ, ᱦᱚᱸ᱾ ᱱᱚᱝᱠᱟᱢ ᱫᱩᱲᱩᱵ ᱮᱱ ᱫᱚ? ᱵᱟᱵᱟ ᱫᱚ ᱞᱮ ᱪᱟᱞᱟᱜ ᱫᱚ᱾ ᱮᱱᱟᱱ ᱨᱮ ᱥᱚᱡᱮᱢ ᱞᱟᱹᱭ ᱠᱟᱣᱫᱤᱧᱟ, ᱤᱧ ᱢᱟᱧ ᱥᱚᱡᱽ ᱴᱷᱤᱠ ᱠᱟᱱᱟ᱾ ᱦᱳᱭ, ᱤᱧ ᱦᱚᱸ ᱨᱮᱰᱤ ᱟᱛᱮ ᱢᱤᱱᱟᱹᱧ ᱜᱮᱭᱟ᱾ ᱪᱟᱞᱟᱜ ᱢᱟᱞᱟᱝ ᱪᱟᱞᱟᱜᱼᱟ, ᱢᱮᱱᱠᱷᱟᱱ ᱟᱞᱟᱝᱟᱜ ᱤᱪᱪᱷᱟᱹ ᱛᱮᱫᱚ ᱱᱟᱜ ᱵᱟᱝᱟ᱾ ᱪᱮᱫ ᱠᱷᱟᱹᱛᱤᱨ? ᱴᱟᱠᱟ ᱠᱩᱲᱤ ᱠᱚ ᱠᱚᱢ ᱧᱚᱜ ᱜᱮᱭᱟ᱾ ᱟᱨ ᱢᱤᱫᱴᱤᱡ ᱡᱚᱴᱟᱣ ᱠᱚᱲᱟᱧ ᱞᱟᱹᱭ ᱠᱟᱫᱮᱭᱟ, ᱩᱱᱤ ᱱᱟᱜ ᱮᱢᱚᱜ ᱟᱭ᱾ ᱟᱨ ᱟᱠᱚ ᱚᱲᱟᱜ ᱥᱮᱱ ᱛᱮᱜᱮ ᱞᱟᱝ ᱪᱟᱞᱟᱜᱼᱟ, ᱱᱚᱣᱟ ᱦᱚᱨ ᱛᱮᱜᱮ ᱱᱟᱜ ᱵᱚᱥ ᱥᱴᱮᱱᱰ ᱢᱟ ᱧᱟᱢᱚᱜᱼᱟ᱾ ᱡᱚᱴᱟᱣ ᱠᱚᱲᱟ, ᱩᱱᱤ ᱫᱚ ᱚᱠᱟ ᱨᱤᱱᱤᱡ ᱠᱟᱱᱟᱭ? ᱱᱚᱣᱟ ᱥᱩᱨ ᱨᱤᱱᱤᱡ ᱜᱮ, ᱟᱹᱰᱤ ᱱᱟᱯᱟᱭ ᱡᱚᱴᱟᱣ ᱠᱟᱱᱟᱭ᱾ ᱟᱨ ᱟᱞᱟᱝᱟᱜ ᱢᱮᱨᱮᱡᱽ ᱡᱚᱦᱚᱜ ᱦᱚᱸ ᱱᱮᱣᱛᱟ ᱞᱮᱫᱮᱧ, ᱩᱱᱤ ᱢᱟ ᱚᱠᱛᱚ ᱵᱟᱭ ᱧᱟᱢ ᱠᱮᱫ ᱛᱮ ᱵᱟᱭ ᱦᱮᱡ ᱫᱟᱲᱮᱭᱟᱜ ᱠᱟᱱᱟ᱾ ᱛᱚ ᱩᱱᱤ ᱩᱱ ᱡᱚᱦᱚᱜ ᱦᱚᱸ 20,000 ᱴᱟᱠᱟ ᱮᱢ ᱞᱮᱫᱟᱭ᱾ ᱟᱹᱰᱤ ᱱᱟᱯᱟᱭ ᱜᱮ᱾ ᱛᱮᱦᱮᱧ ᱮ ᱮᱢᱟ ᱞᱟᱝᱟ ᱛᱚ? ᱦᱚᱸ, ᱮᱢᱚᱜᱼᱟᱭ᱾ ᱟᱪᱪᱷᱟ, ᱴᱷᱤᱠ ᱜᱮᱭᱟ ᱛᱚᱵᱮ᱾ ᱛᱚᱵᱮ ᱚᱱᱠᱟ ᱛᱮᱞᱟᱝ ᱪᱟᱞᱟᱜᱼᱟ ᱥᱮ? ᱚᱱᱠᱟ ᱛᱮᱞᱟᱝ ᱪᱟᱞᱟᱜᱼᱟ᱾ ᱟᱞᱟᱝ ᱢᱟ ᱵᱟᱭᱤᱠ ᱠᱚ ᱵᱟᱹᱪᱩᱜ ᱛᱟᱞᱟᱝᱟ᱾ ᱟᱨ ᱛᱟᱲᱟᱢ ᱛᱟᱲᱟᱢ ᱛᱮ ᱟᱠᱚ ᱚᱲᱟᱜ ᱫᱷᱟᱹᱵᱤᱡ ᱪᱟᱞᱟᱜ ᱟᱞᱟᱝ᱾ ᱟᱨ ᱵᱟᱭᱤᱠ ᱠᱟᱛᱷᱟ ᱦᱚᱸᱧ ᱞᱟᱹᱭ ᱠᱟᱫᱮᱭᱟ, ᱚᱱᱟ ᱦᱮᱞᱯ ᱞᱟᱝᱟ ᱵᱟᱭᱤᱠ ᱦᱚᱸ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱚᱰᱚᱠᱚᱜ ᱟᱹᱧ? ᱦᱚᱸ, ᱪᱚᱞᱚ ᱞᱟᱝ ᱚᱰᱚᱠᱚᱜᱼᱟ᱾ ᱟᱪᱪᱷᱟ, ᱴᱷᱤᱠ ᱜᱮᱭᱟ ᱛᱚᱵᱮ᱾ ᱚᱱᱮ ᱛᱚ, ᱱᱚᱜᱼᱚ ᱱᱚᱣᱟ ᱜᱮ ᱤᱧᱟᱹᱜ ᱡᱚᱴᱟᱣ ᱠᱚᱲᱟ ᱚᱲᱟᱜ ᱫᱚ ᱦᱟᱞᱟᱝ᱾ ᱱᱚᱜᱼᱚ ᱱᱚᱣᱟ? ᱦᱳᱭ, ᱱᱚᱣᱟ ᱜᱮ᱾ ᱟᱢ ᱱᱚᱰᱮ ᱢᱤᱫ ᱱᱚᱰᱮ ᱠᱩᱭᱮᱴ ᱦᱟᱛᱟᱲ ᱢᱮ, ᱟᱨ ᱤᱧ ᱱᱤᱛ ᱜᱤᱧ ᱪᱟᱞᱟᱜᱼᱟ, ᱟᱨ ᱱᱤᱛ ᱜᱤᱧ ᱨᱩᱣᱟᱹᱲ ᱦᱤᱡᱩᱜᱼᱟ᱾ ᱟᱹᱰᱤ ᱞᱚᱜᱚᱱᱮᱢ ᱦᱤᱡᱩᱜᱼᱟ᱾ ᱦᱳᱭ, ᱦᱳᱭ᱾ ᱦᱳᱭ, ᱫᱩ ᱪᱟᱞᱟᱜ ᱢᱮ᱾ ᱦᱳᱭ᱾ ᱭᱟ, ᱥᱩᱨᱮᱥ᱾ ᱦᱳᱭ ᱭᱟ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱚᱸ᱾ ᱟᱨ ᱟᱞᱚᱢ ᱟᱹᱲᱤᱥᱚᱜᱼᱟ, ᱵᱟᱭᱤᱠ ᱛᱟᱞᱟᱝ ᱵᱟᱹᱧ ᱮᱢᱟᱢᱟ᱾ ᱪᱮᱫ ᱮᱢ ᱞᱟᱹᱭ ᱠᱮᱜᱼᱟ? ᱭᱟ, ᱵᱟᱭᱤᱠ ᱵᱟᱹᱧ ᱮᱢᱟᱢᱟ, ᱟᱫᱚ ᱪᱮᱫ ᱤᱧ ᱢᱮᱛᱟᱜ ᱢᱮ? ᱚ ᱦᱚᱸ᱾ ᱱᱚᱣᱟ ᱨᱮ ᱩᱱᱟᱹᱜ ᱦᱟᱦᱟᱲᱟ ᱨᱮᱱᱟᱜ ᱪᱮᱫ? ᱟᱫᱚᱧ ᱟᱥᱟ ᱫᱚᱦᱚ ᱞᱮᱫᱟᱹᱧ ᱥᱮ ᱵᱟᱭᱤᱠ ᱤᱧ ᱤᱫᱤ ᱠᱮᱭᱟ᱾ ᱚᱦᱚ, ᱟᱥᱟᱢ ᱫᱚᱦᱚ ᱞᱮᱫᱼᱟ ᱵᱟᱭᱤᱠ ᱛᱮᱢ ᱥᱮᱱᱚᱜᱼᱟ᱾ ᱦᱳᱭ, ᱦᱳᱭ᱾ ᱟᱢ ᱵᱟᱹᱦᱩ ᱠᱟᱹᱴᱤᱡ ᱮᱢ ᱞᱟᱫᱮ ᱧᱚᱜ ᱜᱮᱭᱟ᱾ ᱦᱳᱭ, ᱦᱳᱭ᱾ ᱤᱧᱟᱹᱜ ᱵᱟᱭᱤᱠ ᱨᱮ᱾ ᱦᱳᱭ, ᱞᱟᱹᱭ ᱦᱩᱭ ᱟᱫᱮ ᱛᱟᱦᱮᱸᱫ᱾ ᱤᱭᱟᱹ, ᱚᱱᱟ ᱫᱚ ᱟᱞᱚᱢ ᱩᱭᱦᱟᱹᱨᱚᱜᱼᱟ ᱥᱮ, ᱠᱟᱨ ᱵᱟᱞᱟᱧ ᱯᱷᱳᱱ ᱠᱟᱣᱫᱮᱭᱟ᱾ ᱚᱦᱚ, ᱠᱟᱨ ᱵᱟᱞᱟ ᱵᱟ? ᱠᱟᱨ ᱵᱟᱞᱟᱧ ᱯᱷᱳᱱ ᱠᱟᱣᱫᱮᱭᱟ, ᱤᱧ ᱩᱱᱤ ᱦᱚᱸ ᱤᱧᱤᱡ ᱜᱟᱛᱮ ᱜᱤᱫᱽᱨᱟᱹ ᱜᱮ, ᱟᱪᱪᱷᱟ, ᱵᱩᱡᱷᱟᱹᱣ? ᱟᱪᱪᱷᱟ᱾ ᱟᱢ ᱦᱚᱸᱭ ᱴᱷᱤᱠᱟᱹ ᱢᱮ ᱜᱮᱭᱟ᱾ ᱦᱳᱭ, ᱦᱳᱭ, ᱦᱳᱭ᱾ ᱵᱩᱡᱷᱟᱹᱣ, ᱟᱞᱚᱢ ᱴᱮᱱᱥᱚᱱᱚᱜᱼᱟ, ᱩᱱᱤ ᱠᱟᱨ ᱵᱟᱞᱟ ᱤᱧ ᱦᱟᱸᱜ ᱵᱷᱟᱲᱟᱧ ᱮᱢᱟᱭᱟ ᱦᱟᱸᱜ, ᱵᱩᱡᱷᱟᱹᱣ? ᱦᱚᱸ᱾ ᱢᱮᱱᱠᱷᱟᱱ ᱱᱚᱸᱰᱮ ᱫᱚ ᱵᱟᱭ ᱟᱹᱜᱩᱭᱟ, ᱭᱟ, ᱱᱚᱸᱰᱮ ᱠᱷᱟᱲᱟ ᱜᱮ ᱛᱟᱵᱚᱱᱟ ᱥᱮ, ᱦᱚᱸ, ᱦᱚᱸ᱾ ᱜᱟᱹᱰᱤ ᱵᱟᱝ ᱯᱟᱨᱚᱢᱚᱜᱼᱟ᱾ ᱟᱪᱪᱷᱟ, ᱟᱪᱪᱷᱟ᱾ ᱟᱹᱵᱤᱱ ᱱᱚᱸᱰᱮ ᱠᱷᱚᱡ ᱱᱟᱥᱮᱱᱟᱜ ᱛᱟᱲᱟᱢ ᱦᱩᱭ ᱟᱹᱵᱤᱱᱟ ᱚᱱᱟ ᱪᱷᱚᱠᱚ ᱫᱷᱟᱹᱵᱤᱡ᱾ ᱚ, ᱦᱟᱱᱟ ᱪᱷᱚᱠᱚ ᱫᱷᱟᱹᱵᱤᱡ᱾ ᱦᱮᱸ, ᱚᱸᱰᱮ ᱪᱷᱚᱠᱚ ᱫᱷᱟᱹᱵᱤᱡ᱾ ᱚ, ᱴᱷᱤᱠ ᱜᱮᱭᱟ᱾ ᱚᱸᱰᱮ ᱦᱟᱸᱜ ᱤᱧ ᱪᱟᱞᱟᱜ ᱤᱧ ᱢᱮᱛᱟᱭ ᱠᱟᱱᱟ᱾ ᱳᱠᱮ᱾ ᱦᱩᱭᱱᱟ? ᱦᱚᱸ᱾ ᱴᱷᱤᱠ ᱜᱮᱭᱟ, ᱛᱚᱵᱮ ᱥᱮᱱᱚᱜ ᱵᱮᱱ, ᱦᱮᱸ᱾ ᱦᱚᱸ᱾ ᱭᱟ, ᱥᱩᱨᱟᱹᱭ, ᱵᱟᱯᱞᱟ ᱨᱮᱢᱟ ᱵᱟᱹᱧ ᱦᱮᱡ ᱫᱟᱲᱮᱭᱟᱜᱼᱟ, ᱟᱹᱰᱤ ᱵᱤᱡᱤᱧ ᱛᱟᱦᱮᱸ ᱞᱮᱱᱟ᱾ ᱦᱳᱭ, ᱦᱳᱭ᱾ ᱟᱫᱚ ᱟᱢ ᱵᱟᱹᱦᱩ ᱥᱟᱞᱟᱜ ᱜᱮ ᱠᱟᱹᱴᱤᱡ ᱤᱧ ᱨᱚᱯᱚᱲ ᱧᱚᱜᱚᱜᱼᱟ᱾ ᱚ, ᱱᱚᱣᱟ ᱜᱮᱛᱚ? ᱦᱳᱭ᱾ ᱵᱩᱡᱷᱟᱹᱣ ᱠᱮᱫᱟᱢ ᱨᱩᱜᱷᱩ? ᱦᱮᱸ᱾ ᱴᱷᱤᱠ ᱜᱮᱭᱟ᱾ ᱛᱚᱵᱮ ᱠᱷᱟᱱ ᱱᱚᱣᱟᱢ ᱞᱟᱹᱭ ᱠᱮᱫ ᱠᱷᱟᱱ, ᱦᱮᱸ, ᱤᱧ ᱵᱟᱹᱵᱩ ᱦᱟᱸᱰᱮ ᱱᱟᱦᱟᱜ ᱚᱱᱟ ᱛᱤᱸᱜᱩ ᱟᱠᱟᱱᱟ᱾ ᱦᱳᱭ᱾ ᱦᱚᱦᱚ ᱟᱹᱜᱩᱭ ᱠᱟᱹᱱᱟᱹᱧ᱾ ᱦᱳᱭ, ᱦᱚᱦᱚᱣᱟᱭ ᱢᱮ ᱠᱟᱹᱴᱤᱡ, ᱮᱴᱟᱜ ᱤᱱᱴᱨᱳᱰᱟᱠᱥᱚᱱ ᱧᱚᱜᱚᱜ ᱟᱵᱤᱱ ᱛᱚ᱾ ᱞᱟᱡᱟᱣ ᱧᱚᱜᱚᱜ ᱠᱟᱱᱟᱭ ᱯᱟᱞᱮ, ᱮᱴᱟᱜ ᱥᱮᱱᱮ ᱠᱚᱭᱚᱜ ᱠᱟᱜ ᱫᱚ᱾ ᱦᱳᱭ, ᱦᱳᱭ, ᱦᱳᱭ᱾ ᱦᱚᱸ, ᱢᱟ ᱛᱚᱵᱮ, ᱦᱮᱸ? ᱦᱮᱸ᱾ ᱮ ᱜᱚ᱾ ᱟᱢ ᱫᱚ ᱱᱤᱛ ᱱᱟᱢ ᱦᱤᱡᱩᱜ ᱠᱟᱱᱟ? ᱱᱤᱛ ᱨᱮᱱᱟᱜ ᱱᱟᱥᱮᱱᱟᱜ ᱢᱟᱱᱮ ᱩᱱᱤ ᱯᱩᱭᱥᱟᱹ ᱠᱚ ᱮᱢᱟᱹᱧ ᱠᱟᱱ ᱛᱟᱦᱮᱸᱜ ᱥᱮ, ᱟᱨ ᱨᱚᱯᱚᱲ ᱠᱟᱱ ᱛᱟᱦᱮᱸᱜ ᱞᱮ᱾ ᱟᱨ ᱪᱮᱫ ᱢᱟᱱᱮ, ᱤᱧ ᱡᱚᱴᱟᱣ ᱠᱚᱲᱟ ᱵᱟᱭ ᱧᱮᱞ ᱠᱟᱜ ᱢᱮᱭᱟ ᱥᱮ, ᱟᱢ ᱦᱤᱡᱩᱜ ᱢᱮ ᱠᱟᱹᱡ, ᱟᱹᱵᱤᱱ ᱠᱟᱹᱡ ᱪᱤᱱᱦᱟᱹᱯ ᱧᱚᱜᱚᱜ ᱟᱹᱵᱤᱱ, ᱨᱚᱯᱚᱲ ᱦᱚᱪᱚ ᱵᱤᱱᱟᱹᱧ᱾ ᱫᱮᱞᱟ, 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 ᱦᱳᱭ, ᱦᱳᱭ, ᱫᱮᱞᱟ, ᱫᱮᱞᱟ᱾ ᱟᱪᱪᱷᱟ, ᱴᱷᱤᱠ ᱟᱪᱷᱮ᱾ ᱨᱚᱜᱷᱩᱭᱟ? ᱦᱮᱸ᱾ ᱮ ᱨᱚᱜᱷᱩ᱾ ᱦᱮᱸ, ᱞᱟᱹᱭ ᱢᱮ᱾ ᱭᱟ, ᱚᱱᱮ ᱤᱧ ᱵᱟᱹᱦᱩᱧ ᱦᱚᱦᱚ ᱟᱹᱜᱩ ᱠᱟᱫᱮᱭᱟ, ᱢᱟ ᱠᱟᱹᱡ ᱟᱹᱪᱩᱨᱚᱜ ᱢᱮ, ᱨᱚᱯᱚᱲ ᱧᱚᱜᱚᱜ ᱵᱤᱱ᱾ ᱭᱟ, ᱦᱚᱦᱚ ᱢᱟᱢ ᱦᱚᱦᱚ ᱟᱹᱜᱩ ᱠᱮᱫᱮ, ᱤᱧ ᱯᱟᱹᱨᱤ ᱱᱤᱛᱚᱜ ᱢᱟ ᱭᱟ ᱞᱟᱡᱟᱣ ᱤᱧ ᱵᱩᱡᱷᱟᱹᱣᱮᱫ ᱫᱚ᱾ ᱮ, ᱪᱮᱫ ᱭᱟ, ᱟᱢ ᱯᱟᱹᱨᱤᱢ ᱞᱟᱡᱟᱜ ᱠᱟᱱᱟ? ᱟᱢ ᱫᱚ ᱪᱮᱫ ᱠᱩᱲᱤ ᱠᱟᱱᱟᱢ ᱥᱮ ᱞᱟᱡᱟᱜ ᱠᱟᱱ ᱫᱚᱢ? ᱭᱟ, ᱵᱟᱝᱟ, ᱚᱱᱟ ᱠᱟᱛᱷᱟ ᱫᱚ ᱟᱫᱚ ᱯᱩᱭᱞᱩ ᱧᱮᱯᱮᱞ ᱥᱮ ᱠᱟᱹᱴᱤᱡ ᱮᱴᱟᱜ ᱧᱚᱜ ᱵᱩᱡᱷᱟᱹᱜ ᱠᱟᱱᱟ᱾ ᱯᱩᱭᱞᱩ ᱧᱮᱯᱮᱞ᱾ ᱢᱟ, ᱢᱟ᱾ ᱭᱟ, ᱮᱱᱟᱝ ᱢᱟ ᱟᱢ ᱵᱟᱹᱦᱩ ᱜᱮ ᱞᱟᱡᱟᱣ ᱤᱧ ᱫᱚᱥᱮ ᱠᱟᱱ ᱛᱟᱦᱮᱸᱫ, ᱤᱧ ᱯᱟᱹᱨᱤᱧ ᱞᱟᱡᱟᱣ᱾ ᱢᱟ, ᱢᱟ᱾ ᱦᱤᱞᱤ, ᱟᱞᱚᱢ ᱟᱹᱲᱤᱥᱚᱜᱼᱟ, ᱦᱳᱭ᱾ ᱤᱧ ᱫᱩᱧ ᱱᱚᱝᱠᱟᱱ ᱜᱮᱭᱟ᱾ ᱢᱟᱲᱚᱛᱤ, ᱟᱢ ᱜᱮ ᱛᱚᱵᱮ? ᱴᱷᱤᱠᱟᱹ ᱠᱮᱜ ᱟᱢ ᱛᱚ, ᱢᱟᱲᱚᱛᱤ? ᱚᱠᱛᱚ ᱚᱠᱟ ᱞᱮᱠᱟ ᱵᱚᱫᱚᱞ ᱮᱱᱟ, ᱥᱚᱢᱚᱭ ᱨᱮᱱᱟᱜ ᱠᱷᱮᱞ ᱱᱚᱣᱟ ᱫᱩᱱᱤᱭᱟᱹ ᱨᱮ ᱚᱠᱟ ᱞᱮᱠᱟ ᱪᱟᱹᱞᱩᱜ ᱠᱟᱱᱟ᱾ ᱟᱢ ᱢᱟᱲᱟᱝ ᱫᱚ ᱠᱤᱥᱟᱹᱬᱮᱢ ᱛᱟᱦᱮᱸ ᱠᱟᱱᱟ, ᱤᱧ ᱨᱮᱸᱜᱮᱡ ᱤᱧ ᱛᱟᱦᱮᱸ ᱠᱟᱱᱟ, ᱚᱱᱟ ᱠᱷᱟᱹᱛᱤᱨ ᱟᱢᱮᱢ ᱠᱚᱞᱥᱟ ᱜᱤᱰᱤ ᱞᱤᱫᱤᱧᱟ, ᱵᱟᱢ ᱠᱷᱟᱹᱛᱤᱨ ᱞᱤᱫᱤᱧᱟ, ᱠᱤᱥᱟᱹᱬ ᱫᱷᱚᱢᱚᱠᱮᱢ ᱫᱮᱠᱷᱟᱣ ᱫᱤᱧᱟ᱾ ᱢᱮᱱᱠᱷᱟᱱ ᱱᱤᱛᱚᱜ ᱧᱮᱞ ᱢᱮ, ᱤᱧᱤᱧ ᱠᱤᱥᱟᱹᱬ ᱟᱠᱟᱱᱟ, ᱟᱢ ᱱᱤᱛᱚᱜ ᱮᱢ ᱱᱟᱪᱟᱨ ᱟᱠᱟᱱᱟ᱾ ᱨᱚᱜᱷᱩ, ᱚᱱᱟ ᱢᱟᱨᱮ ᱠᱟᱛᱷᱟ ᱠᱚ ᱩᱭᱦᱟᱹᱨ ᱠᱟᱛᱮ ᱟᱞᱚᱢ ᱞᱟᱡᱟᱣ ᱦᱚᱪᱚᱧᱟ᱾ ᱤᱧ ᱠᱤᱥᱟᱹᱬ ᱵᱷᱟᱹᱵᱤ ᱠᱟᱛᱮ ᱟᱢ ᱪᱮᱛᱟᱱ ᱨᱮ ᱟᱹᱰᱤ ᱵᱟᱹᱲᱤᱡ ᱤᱧ ᱵᱮᱵᱚᱦᱟᱨ ᱟᱠᱟᱫᱼᱟ᱾ ᱤᱧᱤᱧ ᱵᱷᱟᱹᱵᱤ ᱞᱮᱫᱼᱟ ᱠᱤᱥᱟᱹᱬ ᱚᱲᱟᱜ ᱨᱤᱧ ᱡᱟᱶᱟᱭᱚᱜᱼᱟ, ᱜᱟᱹᱰᱤ ᱪᱮᱛᱟᱱ ᱛᱤᱧ ᱫᱟᱬᱟᱱᱟ, ᱢᱮᱱᱠᱷᱟᱱ ᱱᱚᱣᱟ ᱚᱠᱛᱚ ᱨᱤᱧ ᱥᱮᱴᱮᱨᱟ ᱢᱮᱱᱛᱮ ᱤᱧ ᱫᱚ ᱛᱤᱥ ᱨᱮᱦᱚᱸ ᱵᱟᱹᱧ ᱵᱷᱟᱹᱵᱤ ᱞᱮᱫᱼᱟ᱾ ᱨᱚᱜᱷᱩ, ᱚᱱᱟ ᱢᱟᱨᱮ ᱠᱟᱛᱷᱟ ᱠᱚ ᱦᱤᱲᱤᱧ ᱠᱟᱛᱮ ᱤᱧ ᱫᱚ ᱤᱠᱟᱹ ᱠᱟᱹᱧ ᱢᱮ᱾ ᱤᱠᱟᱹ, ᱴᱷᱤᱠ ᱠᱟᱛᱷᱟ᱾ ᱤᱠᱟᱹ, ᱱᱤᱛᱮᱢ ᱵᱩᱡᱷᱟᱹᱣ ᱧᱟᱢ ᱠᱮᱜᱼᱟ ᱟᱢᱟᱜ ᱵᱷᱩᱞ ᱪᱮᱫ᱾ ᱤᱠᱟᱹ ᱫᱚᱧ ᱤᱠᱟᱹ ᱢᱮᱭᱟ, ᱟᱨ ᱵᱟᱝ ᱤᱠᱟᱹ ᱛᱮᱦᱚᱸ ᱤᱧᱟᱹᱜ ᱦᱚᱨ ᱵᱟᱹᱱᱩᱜᱼᱟ᱾ ᱪᱮᱫᱟᱜ ᱥᱮ ᱜᱟᱛᱮ ᱠᱚᱲᱟᱭᱤᱡ ᱟᱢ ᱵᱟᱹᱦᱩ ᱠᱟᱱᱟᱢ, ᱢᱮᱱᱫᱚ ᱡᱟᱦᱟᱸ ᱛᱤᱥᱚᱜ ᱦᱚᱸ ᱤᱧ ᱯᱮᱲᱟ ᱦᱤᱨᱤᱧ ᱪᱟᱞᱟᱣ ᱫᱟᱲᱮᱭᱟᱜᱼᱟ᱾ ᱤᱠᱟᱹ ᱢᱤᱭᱟᱹᱧ, ᱟᱢᱟᱜ ᱵᱷᱩᱞᱮᱢ ᱵᱩᱡᱷᱟᱹᱣ ᱠᱮᱜᱼᱟ, ᱚᱱᱟᱜᱮ ᱢᱟᱨᱟᱝ ᱠᱟᱛᱷᱟ᱾ ᱱᱤᱱᱟᱹᱜ ᱠᱟᱛᱷᱟ ᱩᱭᱦᱟᱹᱨ ᱫᱚᱦᱚ ᱠᱟᱜ ᱢᱮ ᱢᱟᱲᱚᱛᱤ, ᱚᱠᱛᱚ ᱫᱚ ᱥᱟᱨᱟ ᱜᱷᱟᱹᱲᱤ ᱜᱮ ᱵᱚᱫᱚᱞᱚᱜ ᱠᱟᱱᱟ᱾ ᱛᱮᱦᱮᱧ ᱟᱢᱟᱜ ᱫᱤᱱ ᱥᱮᱴᱮᱨ ᱟᱠᱟᱱᱟ, ᱟᱨ ᱢᱤᱫ ᱫᱤᱱ ᱤᱧᱟᱹᱜ ᱫᱤᱱ ᱦᱚᱸ ᱥᱮᱴᱮᱨᱚᱜᱼᱟ᱾ ᱚᱱᱟ ᱠᱷᱟᱹᱛᱤᱨ ᱡᱟᱦᱟᱸᱭ ᱦᱚᱲ ᱦᱚᱸ ᱨᱮᱸᱜᱮᱡ ᱵᱷᱟᱹᱵᱤ ᱠᱟᱛᱮᱫ ᱩᱱᱤ ᱪᱮᱛᱟᱱ ᱨᱮ ᱵᱟᱹᱲᱤᱡ ᱠᱟᱹᱢᱤ ᱟᱨ ᱵᱟᱝ ᱱᱟᱪᱟᱨ ᱧᱚᱜ ᱵᱷᱟᱹᱵᱤ ᱫᱚ ᱵᱟᱭ ᱞᱟᱹᱠᱛᱤ ᱠᱟᱱᱟ᱾ ᱟᱨ ᱠᱤᱥᱟᱹᱬ ᱫᱷᱚᱢᱚᱠ ᱡᱟᱦᱟᱸᱢ ᱫᱮᱠᱷᱟᱣᱮᱫ ᱛᱟᱦᱮᱸᱜᱼᱟ, ᱚᱱᱟ ᱠᱤᱥᱟᱹᱬ ᱫᱷᱚᱢᱚᱠ ᱫᱮᱠᱷᱟᱣ ᱦᱚᱸ ᱵᱟᱭ ᱴᱷᱤᱠ ᱠᱟᱱᱟ᱾ ᱪᱮᱫᱟᱜ ᱥᱮ ᱥᱚᱢᱚᱭ ᱨᱮᱱᱟᱜ ᱠᱷᱮᱞ ᱫᱚ ᱟᱹᱰᱤ ᱦᱟᱦᱟᱲᱟ ᱜᱮᱭᱟ᱾ ᱟᱹᱪᱩᱨ ᱟᱹᱪᱩᱨ ᱛᱮ, ᱟᱹᱪᱩᱨ ᱟᱹᱪᱩᱨ ᱛᱮ ᱚᱠᱟ ᱠᱷᱟᱱᱟ ᱰᱚᱸᱰᱷᱟ ᱨᱮ ᱪᱚᱝ ᱮ ᱦᱚᱸᱡᱟᱝ ᱜᱚᱫ ᱠᱟᱢᱟᱭ, ᱟᱢ ᱦᱚᱸ ᱵᱟᱢ ᱴᱷᱤᱠᱟᱹ ᱫᱟᱲᱮᱭᱟᱜᱼᱟ᱾ ᱡᱟᱦᱟᱸ ᱞᱮᱠᱟ ᱱᱤᱛᱚᱜ ᱟᱢᱟᱜ ᱯᱚᱨᱤᱥᱛᱷᱤᱛᱤ᱾ ᱚᱱᱟ ᱠᱷᱟᱹᱛᱤᱨ ᱱᱚᱣᱟ ᱫᱩᱱᱤᱭᱟᱹ ᱨᱮ ᱚᱠᱚᱭ ᱢᱟᱹᱱᱢᱤ ᱦᱚᱸ ᱱᱟᱪᱟᱨ ᱵᱷᱟᱹᱵᱤ ᱫᱚ ᱵᱟᱭ ᱴᱷᱤᱠ ᱠᱟᱱᱟ᱾